ᱛᱚᱵᱮ ᱜᱟᱛᱮ ᱠᱚ, ᱫᱤᱠᱩᱣᱟᱜ ᱯᱚᱨᱚᱵᱽ ᱚᱠᱟ ᱫᱚ ᱥᱚᱨᱚᱥᱚᱛᱤ ᱯᱩᱡᱟ ᱠᱟᱱᱟ, ᱩᱱᱠᱩ ᱚᱱᱟ ᱯᱩᱡᱟ ᱞᱟᱹᱜᱤᱫ ᱛᱮ ᱯᱚᱭᱥᱟ ᱵᱟᱝ ᱠᱩᱞᱟᱹᱜ ᱠᱟᱱ ᱛᱟᱠᱚ ᱛᱮ ᱪᱟᱸᱫᱟᱭ ᱫᱟᱠᱚ ᱥᱚᱲᱚᱠ ᱠᱚᱨᱮ, ᱦᱚᱨ ᱠᱚᱨᱮ, ᱡᱟᱦᱟᱸ ᱠᱚᱨᱮ ᱜᱮ ᱪᱟᱸᱫᱟ ᱠᱚ ᱩᱴᱷᱟᱹᱣ ᱮᱫᱟ ᱟᱨ ᱦᱤᱡᱩᱜ ᱪᱟᱞᱟᱜ ᱦᱚᱲ ᱡᱚᱵᱚᱨᱡᱚᱥᱛᱤ ᱠᱚ ᱠᱚᱭᱮᱫ ᱠᱚᱣᱟ᱾ ᱡᱚᱵᱚᱨᱡᱚᱥᱛᱤ ᱫᱟᱞ ᱫᱟᱞ ᱛᱮ ᱚᱱᱠᱟ ᱜᱮ ᱵᱟᱨᱭᱟ ᱜᱷᱚᱴᱚᱱᱟ ᱦᱮᱡ ᱠᱟᱱᱟ, ᱚᱠᱟ ᱫᱚ ᱡᱟᱢᱛᱟᱲᱟ ᱡᱮᱞᱟ ᱨᱮᱭᱟᱜ ᱠᱟᱱᱟ, ᱡᱟᱢᱛᱟᱲᱟ ᱡᱷᱟᱲᱠᱷᱚᱸᱰ, ᱡᱟᱢᱛᱟᱲᱟ ᱡᱮᱞᱟ ᱨᱮᱭᱟᱜ ᱠᱟᱱᱟ᱾ ᱚᱸᱰᱮ ᱠᱷᱚᱱ ᱱᱚᱝᱠᱟ ᱜᱮ ᱵᱟᱨᱭᱟ ᱜᱷᱚᱴᱚᱱᱟ ᱦᱮᱡ ᱠᱟᱱᱟ᱾ ᱢᱤᱫᱴᱮᱡ ᱠᱚᱲᱟ ᱚᱠᱟ ᱫᱚ ᱠᱚᱢᱯᱤᱭᱩᱴᱟᱨ ᱠᱞᱟᱥ ᱞᱟᱹᱜᱤᱫ ᱮ ᱪᱟᱞᱟᱜ ᱠᱟᱱ ᱛᱟᱦᱮᱱᱟ, ᱟᱫᱚ ᱩᱱᱤ ᱡᱚᱵᱚᱨᱡᱚᱥᱛᱤ ᱪᱟᱸᱫᱟ ᱠᱚᱭ ᱨᱮᱱᱟᱜ ᱠᱚ ᱠᱩᱨᱩᱢᱩᱴᱩ ᱠᱮᱫᱟ ᱟᱨ ᱩᱱᱤ ᱚᱱᱟᱨᱮ ᱵᱟᱝ ᱠᱮᱫ ᱠᱷᱟᱱ ᱛᱚᱵᱮ ᱩᱱᱤ ᱫᱟᱞ ᱠᱮᱫᱮᱭᱟᱠᱚ, ᱴᱷᱮᱸᱜᱟ ᱠᱚ ᱥᱟᱵ ᱠᱮᱫ ᱛᱟᱦᱮᱱᱟ, ᱫᱟᱞ ᱠᱮᱫᱮᱭᱟᱠᱚ ᱛᱟᱭᱚᱢ ᱥᱮᱫ ᱠᱷᱚᱱ ᱟᱨ ᱯᱩᱨᱟᱹ ᱠᱚ ᱫᱟᱞ ᱠᱮᱫᱮᱭᱟ, ᱟᱹᱰᱤ ᱡᱟᱹᱥᱛᱤ ᱢᱟᱭᱟᱝ ᱠᱚ ᱡᱚᱨᱚᱭᱮᱱ ᱛᱟᱭᱟ᱾ ᱤᱱᱟᱹ ᱠᱟᱛᱮᱫ ᱫᱚᱥᱨᱟ ᱜᱷᱚᱴᱚᱱᱟ ᱫᱚ ᱠᱟᱱᱟ ᱡᱟᱢᱛᱟᱲᱟ ᱨᱮᱭᱟᱜ ᱠᱟᱱ ᱜᱮᱭᱟ, ᱚᱠᱟ ᱯᱨᱚᱠᱷᱚᱸᱰ ᱨᱮᱭᱟᱜ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱡᱩᱨᱤ ᱯᱟᱹᱨᱤ ᱠᱤᱱ ᱪᱟᱞᱟᱜ ᱠᱟᱱ ᱛᱟᱦᱮᱱᱟ ᱪᱟᱨ ᱪᱟᱠᱟ ᱵᱟᱞᱟ ᱜᱟᱹᱰᱤ ᱛᱮ, ᱩᱱᱠᱤᱱ ᱟᱹᱠᱤᱱᱟᱜ ᱵᱤᱡᱽᱱᱮᱥ ᱠᱤᱱ ᱪᱟᱞᱟᱣᱮᱫ ᱛᱟᱦᱮᱱᱟ, ᱟᱹᱛᱩ ᱟᱹᱛᱩ ᱠᱤᱱ ᱤᱫᱤᱭᱮᱫ ᱛᱟᱦᱮᱱᱟ᱾ ᱩᱱᱠᱤᱱ ᱥᱟᱶ ᱦᱚᱸ ᱚᱱᱠᱟ ᱜᱮ ᱫᱟᱞ ᱠᱮᱫ ᱠᱤᱱᱟᱹ ᱠᱚ᱾ ᱩᱱᱠᱤᱱ ᱫᱚ ᱪᱟᱸᱫᱟ ᱠᱤᱱ ᱮᱢ ᱠᱟᱛᱮᱫ ᱜᱮᱭᱟ, ᱨᱚᱥᱤᱫ ᱵᱟᱝ ᱛᱟᱦᱮᱸ ᱞᱮᱱ ᱛᱟᱹᱠᱤᱱᱟ᱾ ᱛᱚ ᱚᱱᱟ ᱨᱚᱥᱤᱫ ᱵᱟᱹᱠᱤᱱ ᱩᱫᱩᱜ ᱫᱟᱲᱮᱭᱟᱜ ᱤᱭᱟᱹᱛᱮ ᱟᱨᱦᱚᱸ ᱩᱱᱠᱤᱱ ᱫᱚᱵᱟᱨᱟ ᱪᱟᱸᱫᱟ ᱠᱚ ᱠᱚᱭᱮᱫ ᱠᱤᱱ ᱛᱟᱦᱮᱱᱟ᱾ ᱟᱫᱚ ᱚᱱᱟ ᱵᱟᱹᱠᱤᱱ ᱮᱢ ᱞᱮᱫᱟ, ᱫᱚᱵᱟᱨᱟ ᱵᱟᱹᱠᱤᱱ ᱮᱢ ᱫᱟᱲᱮᱭᱟᱫᱟ, ᱪᱮᱫᱟᱜ ᱡᱮ ᱩᱱᱠᱤᱱ ᱠᱤᱱ ᱮᱢ ᱟᱠᱟᱫ ᱛᱟᱦᱮᱸᱫ ᱜᱮᱭᱟ᱾ ᱟᱫᱚ ᱫᱚᱵᱟᱨᱟ ᱵᱟᱹᱠᱤᱱ ᱮᱢ ᱞᱮᱫ ᱛᱮ ᱩᱱᱠᱤᱱ ᱯᱩᱨᱟᱹ ᱠᱚ ᱫᱟᱞ ᱠᱮᱫ ᱠᱤᱱᱟᱹ ᱠᱚ᱾ ᱟᱭᱳ ᱦᱚᱲ ᱦᱚᱸᱠᱚ ᱫᱟᱞ ᱠᱮᱫᱮᱭᱟ ᱟᱹᱰᱤ ᱡᱟᱹᱥᱛᱤ, ᱵᱟᱱᱟ ᱦᱚᱲ ᱠᱚ ᱫᱟᱞ ᱠᱮᱫ ᱠᱤᱱᱟᱹ᱾ ᱟᱨ ᱯᱚᱭᱥᱟ ᱠᱚ ᱛᱤᱱᱟᱹᱜ ᱜᱟᱱ ᱪᱚ, 12,000 ᱥᱮ ᱚᱱᱠᱟ 13-14 ᱦᱟᱡᱟᱨ ᱚᱱᱠᱟ ᱠᱚ ᱛᱟᱦᱮᱸ ᱞᱮᱱ ᱛᱟᱹᱠᱤᱱᱟ ᱜᱟᱹᱰᱤ ᱨᱮ, ᱚᱱᱟ ᱠᱚ ᱤᱫᱤ ᱠᱮᱫ ᱛᱟᱹᱠᱤᱱᱟ ᱡᱚᱵᱚᱨᱡᱚᱥᱛᱤ ᱟᱨ ᱯᱩᱨᱟᱹ ᱠᱚ ᱫᱟᱞ ᱠᱮᱫ ᱠᱤᱱᱟᱹ᱾ ᱟᱫᱚ ᱱᱚᱜᱼᱚ ᱱᱚᱝᱠᱟᱱ ᱜᱷᱚᱴᱚᱱᱟ ᱧᱮᱞᱚᱜ ᱠᱟᱱᱟ ᱱᱮᱛᱟᱨ ᱡᱩᱜᱽ ᱨᱮ᱾ ᱱᱮᱛᱟᱨ ᱡᱩᱜᱽ ᱫᱚ ᱪᱮᱫ ᱵᱚᱞᱮ, ᱞᱟᱦᱟ ᱛᱮᱦᱚᱸ ᱟᱨ ᱟᱹᱰᱤ ᱟᱭᱢᱟ ᱫᱤᱱ ᱠᱷᱚᱱ ᱜᱮ ᱚᱱᱠᱟ ᱧᱮᱞ ᱦᱤᱡᱩᱜ ᱠᱟᱱ ᱜᱮᱭᱟ, ᱢᱮᱱᱠᱷᱟᱱ ᱩᱱᱟᱹᱜ ᱪᱮᱫ ᱱᱚᱝᱠᱟ ᱱᱤᱭᱩᱡᱽ ᱠᱚ, ᱞᱳᱠᱟᱞ ᱱᱤᱭᱩᱡᱽ ᱵᱟᱝ ᱛᱟᱦᱮᱱ ᱠᱟᱱ ᱛᱟᱦᱮᱱᱟ, ᱚᱱᱟ ᱤᱭᱟᱹᱛᱮ ᱵᱟᱵᱚᱱ ᱵᱩᱡᱷᱟᱹᱣ ᱧᱟᱢᱮᱫ ᱛᱟᱦᱮᱱᱟ, ᱵᱟᱵᱚᱱ ᱵᱟᱲᱟᱭ ᱫᱟᱲᱮᱭᱟᱜ ᱠᱟᱱ ᱛᱟᱦᱮᱱᱟ᱾ ᱟᱫᱚ ᱱᱚᱣᱟ ᱠᱚ ᱜᱷᱚᱴᱚᱱᱟ ᱧᱮᱞ ᱛᱮᱫᱚ ᱤᱧ ᱫᱚ ᱱᱚᱣᱟ ᱜᱤᱧ ᱢᱮᱱ ᱛᱟᱵᱚᱱᱟ, ᱛᱚᱵᱮ ᱚᱱᱟ ᱠᱤᱱ ᱵᱷᱤᱰᱤᱭᱳ ᱱᱟᱥᱮᱭᱟᱜ ᱧᱮᱞ ᱛᱟᱵᱚᱱ ᱯᱮ, ᱚᱱᱟ ᱵᱷᱤᱰᱤᱭᱳ ᱨᱮ ᱪᱮᱫ ᱠᱚ ᱦᱩᱭ ᱠᱟᱱᱟ ᱵᱟᱝ ᱦᱩᱭ ᱠᱟᱱᱟ᱾ ᱵᱟᱹᱞᱤᱧ ᱞᱟᱲᱟᱣ ᱞᱮᱫᱟ, ᱢᱮᱛᱟ ᱫᱤᱭᱟᱹᱧ, ᱜᱚᱡ ᱠᱷᱟᱱ ᱞᱟᱝ ᱜᱩᱡᱩᱜᱼᱟ ᱢᱤᱫ ᱛᱮ, ᱱᱚᱰᱮ ᱠᱚ ᱫᱟᱞ ᱜᱚᱡ ᱞᱟᱝᱟ᱾ ᱛᱮᱦᱮᱧ ᱟᱞᱟᱝ ᱠᱚ ᱜᱚᱡ ᱞᱮᱱ ᱠᱷᱟᱱ ᱱᱚᱣᱟ ᱠᱚᱨᱮᱱ ᱵᱟᱹᱦᱩ ᱵᱤᱴᱤ ᱪᱮᱛᱟᱱ ᱨᱮ ᱠᱳᱱᱳ ᱫᱤᱱ ᱟᱨ ᱡᱮᱢᱚᱱ ᱛᱤ ᱛᱩᱞ ᱵᱟᱠᱚ ᱥᱟᱦᱚᱥ ᱫᱤᱠᱩ ᱪᱷᱟᱹᱛᱤᱠ, ᱚᱱᱟ ᱠᱷᱟᱹᱛᱤᱨ ᱱᱚᱰᱮ ᱠᱷᱚᱱ ᱵᱟᱞᱟᱝ ᱞᱟᱲᱟᱜᱼᱟ᱾ ᱚᱲᱟᱜ ᱨᱮᱞᱤᱧ ᱯᱷᱳᱱ ᱠᱮᱫᱟ, ᱯᱷᱳᱱ ᱠᱟᱛᱮ ᱥᱚᱸᱜᱮ ᱛᱮ ᱜᱟᱹᱰᱤ ᱛᱮᱠᱚ ᱥᱮᱱ ᱮᱱᱟ, ᱜᱟᱹᱰᱤ ᱞᱮ ᱜᱟᱸᱰᱤ ᱠᱮᱫᱟ, ᱡᱟᱢ ᱠᱮᱫᱟ᱾ 1 ᱜᱷᱚᱱᱴᱟ ᱯᱚᱨ ᱯᱩᱞᱤᱥ ᱠᱚ ᱦᱮᱡ ᱟᱠᱟᱱᱟ, ᱚᱸᱰᱮ ᱚᱱᱟ ᱡᱟᱭᱜᱟ ᱨᱮ ᱦᱮᱡ ᱠᱟᱛᱮ ᱩᱱᱠᱩ ᱚᱸᱰᱮ ᱠᱷᱚᱱ ᱥᱴᱮᱴᱢᱮᱱᱴ ᱠᱚ ᱦᱟᱛᱟᱣ ᱠᱟᱫᱟ᱾ ᱢᱚᱴᱟᱢᱩᱴᱤ ᱩᱱᱠᱩ ᱚᱲᱟᱜ ᱠᱚ ᱦᱚᱦᱚ ᱟᱫᱮᱨ ᱟᱠᱟᱫᱤᱧᱟ, ᱫᱮᱞᱟ ᱧᱮᱞ ᱴᱷᱤᱠ ᱠᱚᱢ, ᱡᱩᱫᱤ ᱱᱩᱠᱩ ᱦᱚᱲᱮᱢ ᱩᱨᱩᱢ ᱠᱚ ᱠᱷᱟᱱ᱾ ᱩᱱᱠᱩ ᱚᱲᱟᱜ ᱵᱚᱞᱚ ᱦᱩᱭ ᱟᱠᱟᱱᱟ, ᱩᱱᱠᱩ ᱚᱲᱟᱜ ᱨᱮ ᱪᱤᱞᱤ ᱦᱚᱸ ᱵᱟᱠᱚ ᱛᱟᱦᱮᱸ ᱠᱟᱱᱟ, ᱥᱟᱱᱟᱢ ᱠᱚ ᱫᱟᱹᱲ ᱪᱟᱵᱟ ᱠᱮᱫᱟ ᱚᱱᱟ ᱡᱟᱭᱜᱟ ᱠᱷᱚᱱ᱾ ᱩᱱᱠᱩ ᱚᱸᱰᱮ ᱪᱮᱫᱟᱜ ᱠᱚ ᱛᱟᱦᱮᱱᱟ? ᱮᱵᱟᱨ ᱚᱱᱟ ᱯᱚᱨᱮ ᱯᱩᱞᱤᱥ ᱯᱨᱚᱥᱟᱥᱚᱱ ᱠᱚ ᱢᱮᱛᱟᱜ ᱞᱮᱭᱟ, ᱫᱩ ᱟᱯᱮ ᱫᱚ ᱪᱟᱞᱟᱜ ᱯᱮ, ᱠᱮᱥ ᱱᱚᱣᱟ ᱦᱩᱭᱩᱜᱼᱟ, ᱰᱟᱭᱨᱮᱠᱴ ᱛᱷᱟᱱᱟ ᱤᱫᱤᱭ ᱯᱮ᱾ ᱛᱷᱟᱱᱟ ᱞᱮ ᱪᱟᱞᱟᱣᱱᱟ, ᱛᱷᱟᱱᱟ ᱠᱟᱛᱮ ᱞᱤᱠᱷᱤᱛ ᱟᱵᱮᱫᱚᱱ ᱫᱟᱭᱮᱨ ᱦᱩᱭ ᱠᱟᱱᱟ᱾ ᱚᱱᱟ ᱛᱤᱦᱤᱧ ᱱᱩᱱᱟᱹᱜ ᱫᱤᱱ, ᱱᱩᱱᱟᱹᱜ ᱜᱷᱚᱱᱴᱟ, ᱱᱩᱱᱟᱹᱜ ᱥᱚᱢᱚᱭ ᱯᱟᱨᱚᱢ ᱦᱩᱭ ᱠᱟᱱᱟ, ᱱᱤᱛ ᱫᱷᱟᱹᱵᱤᱡ ᱠᱳᱱᱳ ᱠᱟᱨᱣᱟᱦᱤ ᱵᱟᱠᱚ ᱠᱚᱨᱟᱣ ᱠᱟᱫᱟ, ᱵᱟᱝ ᱦᱩᱭ ᱠᱟᱱᱟ᱾ ᱛᱚᱵᱮ ᱪᱮᱫᱟᱜ ᱱᱚᱣᱟ ᱠᱟᱨᱣᱟᱦᱤ ᱵᱟᱝ ᱦᱩᱭᱩᱜᱼᱟ? ᱦᱚᱞᱟ ᱟᱹᱭᱩᱵ 7:30 ᱵᱟᱡᱮ ᱦᱟᱹᱵᱤᱡ ᱵᱚᱲᱚ ᱵᱟᱹᱵᱩ ᱴᱷᱮᱱ ᱯᱷᱳᱱ ᱠᱟᱛᱮ ᱨᱤᱯᱳᱨᱴ ᱤᱧ ᱦᱟᱛᱟᱣ ᱠᱮᱫᱟ, ᱢᱤᱛᱟᱹᱧ ᱠᱟᱱᱟᱭ, "आपके कहने पर कैसे हम केस को आगे बढ़ा देंगे? सिस्टम से होगा, प्रोसेस से होता है, हम आगे बढ़ा दिए हैं। अभी 26 जनवरी है, हम लोग सब अपना काम में बिजी हैं, उन लोग का नाम पता लिख के नहीं दिए हैं, हमको पता करना पड़ेगा, तब ना केस आगे बढ़ेगा जी।" ᱛᱚ ᱱᱩᱱᱟᱹᱜ ᱢᱟᱨᱟᱝ ᱜᱷᱚᱴᱱᱟ ᱜᱷᱟᱴᱟᱣ ᱠᱟᱛᱮ ᱨᱮᱦᱚᱸ ᱩᱱᱤ ᱟᱹᱰᱤ ᱞᱟᱯᱚᱨᱣᱟᱦᱤ ᱱᱚᱣᱟ ᱨᱮ ᱵᱟᱨᱛᱟᱣ ᱠᱮᱫᱟᱭ᱾ ᱟᱨ ᱤᱧ ᱥᱚᱸᱜᱮ ᱚᱱᱟ ᱢᱮᱛᱟ ᱫᱤᱭᱟᱹᱧ, ᱤᱧ ᱵᱚᱲᱟ ᱵᱟᱹᱵᱩᱧ ᱢᱮᱛᱟ ᱫᱮᱭᱟ, "आप कहना क्या चाहते हैं? मेरा केस मत लीजिए, आप मुझको वापस दे दीजिए, वो केस मैं खुद लड़ूंगा, मैं फैसला करूंगा, लेकिन आप इस केस के बारे में दोबारा मत से सवाल मत कीजिए।" ᱱᱚᱣᱟ ᱠᱟᱛᱷᱟ ᱩᱱᱤ ᱤᱧᱤᱧ ᱢᱮᱱ ᱠᱟᱣᱫᱮᱭᱟ᱾ ᱡᱚᱵᱟᱵ ᱩᱱᱤᱧ ᱠᱚᱭ ᱠᱟᱫᱮᱭᱟ, ᱤᱧ ᱢᱮᱛᱟ ᱫᱮᱭᱟ, "ᱛᱚᱵᱮ ᱟᱢ ᱪᱮᱫ ᱮᱢ ᱢᱮᱱ ᱞᱟᱹᱜᱤᱫᱚᱜ ᱠᱟᱱᱟ ᱵᱚᱲᱚ ᱵᱟᱹᱵᱩ ᱦᱩᱭ ᱠᱟᱛᱮ? ᱚᱱᱟ ᱯᱩᱞᱤᱥᱟᱜ ᱤᱧᱤᱧ ᱠᱟᱹᱢᱤᱭᱟ, ᱤᱧ ᱩᱱᱠᱩ ᱚᱲᱟᱜ ᱤᱧ ᱪᱟᱞᱟᱜᱼᱟ, ᱤᱧ ᱩᱱᱠᱩ ᱫᱩᱣᱟᱹᱨ ᱨᱮ ᱛᱤᱸᱜᱩ ᱠᱟᱛᱮ ᱩᱱᱠᱩᱣᱟᱜ ᱧᱩᱛᱩᱢ ᱴᱷᱤᱠᱟᱹᱱᱟᱧ ᱚᱞ ᱟᱹᱜᱩᱭ ᱛᱟᱠᱚᱣᱟ, ᱛᱚᱵᱮ ᱡᱮ ᱟᱢ ᱤᱧ ᱥᱚᱸᱜᱮᱢ ᱞᱟᱹᱲᱦᱟᱹᱭᱟ, ᱛᱚᱵᱮ ᱟᱢ ᱤᱧᱟᱹᱜ ᱠᱮᱥᱮᱢ ᱧᱮᱞ ᱛᱤᱧᱟᱹ?" ᱟᱨ ᱯᱷᱳᱱ ᱤᱧᱤᱧ ᱠᱟᱴᱟᱣ ᱜᱤᱰᱤ ᱠᱟᱫᱟ᱾ ᱱᱚᱣᱟ ᱠᱮᱥ ᱞᱟᱹᱲᱦᱟᱹᱭ ᱞᱟᱹᱜᱤᱫ ᱛᱮ ᱴᱩᱭᱤᱴ ᱦᱩᱭ ᱠᱟᱱᱟ ᱦᱮᱢᱚᱱᱛ ᱥᱚᱨᱮᱱ ᱢᱩᱠᱷᱭᱚᱢᱚᱱᱛᱨᱤ ᱦᱟᱹᱵᱤᱡ ᱡᱮ ᱟᱢ ᱱᱚᱣᱟ ᱠᱮᱥ ᱱᱚᱣᱟ ᱥᱚᱝᱜᱮᱭᱟᱱ ᱨᱮ ᱦᱟᱛᱟᱣ ᱢᱮ, ᱱᱚᱣᱟ ᱠᱮᱥ ᱞᱟᱹᱲᱦᱟᱹᱭ ᱞᱟᱹᱜᱤᱫ ᱛᱮ, ᱱᱚᱣᱟ ᱠᱚ ᱫᱮᱠᱷᱵᱷᱟᱞ ᱢᱟ, ᱱᱚᱣᱟ ᱞᱟᱹᱜᱤᱫ ᱛᱮ ᱱᱚᱣᱟ ᱚᱠᱚᱭᱴᱟᱜ ᱵᱤᱵᱷᱟᱜᱽ ᱨᱮᱦᱚᱸ ᱵᱟᱹᱠᱤ ᱵᱟᱹᱧ ᱫᱚᱦᱚ ᱠᱟᱫᱟ᱾ ᱥᱟᱱᱟᱢ ᱦᱚᱲ ᱯᱷᱳᱱ ᱠᱟᱛᱮᱧ ᱞᱟᱹᱭ ᱠᱟᱫ ᱠᱚᱣᱟ, ᱫᱩᱢᱠᱟ ᱨᱮᱱ ᱰᱤᱟᱭᱡᱤ ᱢᱮᱱ ᱯᱮ, ᱮᱥᱯᱤ ᱢᱮᱱ ᱯᱮ, ᱟᱯᱮ ᱵᱤᱰᱤᱳ ᱢᱮᱱ ᱯᱮ, ᱥᱤᱳ ᱢᱮᱱ ᱯᱮ, ᱥᱟᱱᱟᱢ ᱴᱷᱮᱡ ᱫᱷᱟᱹᱵᱤᱡ ᱱᱚᱣᱟ ᱨᱤᱯᱳᱨᱴ ᱪᱟᱞᱟᱣ ᱠᱟᱱᱟ᱾ ᱮᱱᱦᱚᱸ ᱢᱮᱱᱠᱷᱟᱡ ᱱᱚᱣᱟ ᱨᱮᱭᱟᱜ ᱠᱟᱨᱣᱟᱭ ᱛᱤᱦᱤᱧ ᱫᱷᱟᱹᱵᱤᱡ ᱛᱮ ᱵᱟᱝ ᱦᱩᱭ ᱟᱠᱟᱱᱟ ᱟᱨ ᱵᱟᱝ ᱦᱩᱭᱩᱜ ᱠᱟᱱᱟ᱾ ᱪᱮᱫᱟᱜ ᱟᱵᱚ ᱱᱚᱝᱠᱟ ᱜᱮᱠᱚ ᱞᱟᱛᱟᱨ ᱤᱫᱤ ᱵᱚᱱᱟ? ᱡᱟᱦᱟᱸ ᱨᱮᱜᱮ ᱵᱚᱱ ᱪᱟᱞᱟᱜ ᱠᱟᱱᱟ, ᱫᱚᱠᱟᱱ ᱨᱮ ᱧᱮᱞᱮᱫ ᱵᱚᱱᱟ ᱠᱚ, ᱦᱚᱲ ᱠᱟᱱᱟᱭ, ᱦᱚᱲ ᱵᱟᱹᱦᱩ ᱠᱩᱲᱤ ᱠᱟᱱᱟᱭ, ᱦᱚᱲ ᱜᱚᱜᱚ ᱦᱚᱲ ᱠᱟᱱᱟᱭ, ᱛᱟᱦᱞᱮ ᱛᱷᱚᱲᱟ ᱯᱷᱨᱤ ᱛᱮ ᱥᱚᱭᱫᱟ ᱮᱢᱟᱭ ᱦᱩᱭᱩᱜᱼᱟ, ᱛᱟᱦᱞᱮ ᱩᱱᱤᱭᱟᱜ ᱯᱷᱳᱱ ᱱᱚᱢᱵᱚᱨ ᱠᱚᱭᱮ ᱦᱩᱭᱩᱜᱼᱟ, ᱛᱟᱦᱞᱮ ᱩᱱᱤ ᱫᱚ ᱛᱟᱭᱚᱢ ᱠᱟᱭ ᱦᱩᱭᱩᱜᱼᱟ᱾ ᱦᱟᱴ ᱨᱮ, ᱵᱟᱡᱟᱨ ᱨᱮ, ᱫᱚᱠᱟᱱ ᱨᱮ, ᱠᱳᱨᱴ ᱨᱮ, ᱠᱟᱪᱟᱦᱟᱹᱨᱤ ᱨᱮ ᱟᱵᱚᱣᱟᱜ ᱡᱟᱦᱟᱱ ᱠᱟᱜᱚᱡᱽ ᱯᱚᱛᱨᱚ, ᱟᱵᱚᱣᱟᱜ ᱡᱟᱦᱟᱱ ᱯᱨᱮᱥᱠᱨᱤᱯᱥᱚᱱ, ᱡᱟᱦᱟᱱᱟᱜ ᱯᱷᱚᱨᱚᱢ ᱵᱚᱱ ᱡᱚᱢᱟᱭᱮᱫᱟ, ᱧᱮᱞ ᱫᱟᱭ ᱢᱟᱨᱟᱱᱰᱤ, ᱧᱮᱞ ᱫᱟᱭ ᱴᱩᱰᱩ, ᱧᱮᱞ ᱫᱟᱭ ᱦᱟᱸᱥᱫᱟ, ᱧᱮᱞ ᱫᱟᱭ ᱵᱟᱥᱠᱮ, ᱧᱮᱞ ᱫᱟᱭ ᱠᱤᱥᱠᱩ, ᱱᱚᱣᱟᱭ ᱧᱮᱞᱮᱫ ᱠᱟᱱ ᱠᱷᱟᱡ ᱜᱮ ᱢᱮᱱᱟ, "ᱟᱨᱮ, ᱱᱩᱭ ᱵᱟᱹᱦᱩ ᱠᱩᱲᱤ ᱛᱚ ᱟᱹᱰᱤ ᱢᱚᱡᱽ, ᱱᱩᱭᱟᱜ ᱛᱚ ᱵᱤᱥᱟᱞ ᱪᱮᱦᱨᱟ ᱯᱷᱳᱴᱳ ᱛᱟᱭ", ᱩᱱᱤ ᱚᱸᱰᱮ ᱠᱷᱚᱱᱮ ᱯᱷᱳᱴᱳ ᱨᱟᱠᱟᱵᱮᱫ ᱠᱟᱱ ᱛᱟᱭᱟ, ᱩᱱᱤᱭᱟᱜ ᱢᱳᱵᱟᱭᱤᱞ ᱱᱚᱢᱵᱚᱨ, ᱟᱭᱟᱜ ᱯᱷᱚᱨᱚᱢ ᱫᱤᱥᱚᱢ ᱨᱮ ᱯᱮᱨᱮᱡ ᱢᱮᱱᱟᱜ ᱛᱟᱭᱟ, ᱚᱱᱟᱭ ᱦᱟᱛᱟᱣᱮᱫ ᱠᱟᱱ ᱛᱟᱭᱟ᱾ ᱧᱤᱫᱟᱹ ᱩᱱᱤᱭ ᱯᱷᱳᱱᱟᱭ ᱠᱟᱱᱟ, "ᱟᱢᱟᱜ ᱠᱟᱹᱢᱤ ᱫᱚ ᱦᱩᱭᱩᱜ ᱛᱟᱢᱟ, ᱛᱚᱵᱮ ᱤᱧ ᱥᱚᱸᱜᱮ ᱱᱚᱣᱟ ᱢᱳᱲ ᱨᱮ ᱧᱟᱯᱟᱢ ᱢᱮ, ᱤᱧ ᱥᱚᱸᱜᱮ ᱜᱟᱞᱢᱟᱨᱟᱣ ᱢᱮ, ᱟᱢ ᱱᱚᱣᱟ ᱡᱟᱭᱜᱟ ᱪᱟᱞᱟᱜ ᱦᱩᱭᱩᱜ ᱛᱟᱢᱟ, ᱫᱩᱢᱠᱟᱹ ᱨᱮ ᱱᱚᱣᱟ ᱚᱯᱷᱤᱥ ᱨᱮ ᱥᱮᱱᱚᱜ ᱦᱩᱭᱩᱜ ᱛᱟᱢᱟ, ᱥᱮᱴᱮᱨᱚᱜ ᱦᱩᱭᱩᱜ ᱛᱟᱢᱟ, ᱚᱸᱰᱮ ᱟᱹᱱᱤᱡ ᱱᱚᱣᱟ ᱯᱷᱚᱨᱚᱢ ᱟᱢᱟᱜ ᱥᱟᱠᱥᱮᱥᱚᱜ ᱛᱟᱢᱟ, ᱟᱢ ᱞᱳᱱ ᱮᱢ ᱧᱟᱢᱟ, ᱛᱚ ᱟᱢ ᱩᱢᱩᱠ ᱮᱢ ᱧᱟᱢᱟ, ᱟᱢ ᱰᱷᱮᱠ ᱮᱢ ᱧᱟᱢᱟ, ᱯᱷᱟᱞᱟᱱ ᱮᱢ ᱧᱟᱢᱟ᱾" ᱱᱚᱝᱠᱟ ᱠᱟᱛᱮ ᱟᱵᱚᱨᱮᱱ ᱚᱲᱟᱜ ᱦᱚᱲ ᱯᱚᱨᱡᱚᱱᱛᱚ ᱠᱚ ᱠᱚᱪᱞᱚᱱᱚᱜ ᱠᱟᱱᱟ ᱵᱤᱵᱷᱤᱱᱱᱚ ᱡᱟᱭᱜᱟ ᱨᱮ᱾ ᱟᱨ ᱱᱚᱣᱟ ᱥᱟᱶᱛᱮ ᱩᱱ ᱦᱤᱞᱳᱜ ᱜᱷᱚᱴᱱᱟ ᱜᱮ ᱢᱤᱫᱴᱮᱱ ᱜᱷᱟᱴᱟᱣ ᱟᱠᱟᱱ ᱛᱟᱵᱚᱱᱟ ᱟᱵᱚᱣᱟᱜ ᱱᱚᱣᱟ ᱵᱮᱱᱟ ᱯᱷᱟᱴᱚᱠ ᱡᱟᱢᱛᱟᱲᱟ ᱥᱩᱨ ᱨᱮ ᱢᱤᱫᱴᱮᱱ ᱥᱮᱵᱟ ᱥᱚᱫᱚᱱ ᱠᱟᱱᱟ, ᱦᱚᱥᱯᱤᱴᱟᱞ ᱠᱟᱱᱟ, ᱠᱟᱹᱴᱤᱡ ᱢᱟᱨᱟᱝ ᱱᱟᱨᱥᱤᱝ ᱦᱳᱢ᱾ ᱴᱷᱤᱠ ᱟᱵᱚ ᱞᱮᱠᱟᱱ ᱦᱚᱲ ᱜᱮ, ᱟᱹᱞᱤᱧ ᱞᱮᱠᱟᱱ ᱢᱚᱫᱽᱫᱷᱮ ᱨᱮᱱ ᱜᱮ ᱥᱟᱢᱤ ᱥᱛᱨᱤ ᱵᱟᱱᱟ ᱦᱚᱲ ᱛᱮ ᱚᱸᱰᱮ ᱰᱟᱠᱛᱚᱨ ᱴᱷᱮᱱ ᱠᱤᱱ ᱦᱮᱡ ᱞᱮᱱᱟ᱾ ᱚᱱᱟ 7:30 ᱵᱟᱡᱟᱜ ᱠᱟᱱ ᱛᱟᱦᱮᱱᱟ᱾ ᱦᱚᱥᱯᱤᱴᱟᱞ ᱨᱮ ᱪᱤᱞᱤ ᱜᱮ ᱩᱱ ᱥᱚᱢᱚᱭ ᱢᱚᱡᱩᱫ ᱵᱟᱠᱚ ᱛᱟᱦᱮᱸ ᱠᱟᱱᱟ, ᱵᱟᱨᱭᱟ ᱠᱚᱢᱯᱟᱣᱩᱱᱰᱟᱨ ᱟᱨ ᱢᱤᱫᱴᱮᱡ ᱰᱟᱠᱛᱚᱨ ᱜᱮ ᱛᱟᱦᱮᱸ ᱠᱟᱱᱟ᱾ ᱛᱚᱵᱮ ᱩᱱᱤ ᱠᱚᱲᱟ ᱜᱤᱫᱽᱨᱟᱹᱣᱟᱜ ᱚᱥᱩᱵᱤᱫᱷᱟ ᱛᱟᱦᱮᱸ ᱠᱟᱱ ᱛᱟᱭᱟ, ᱦᱮᱡ ᱥᱟᱶ ᱛᱮᱠᱚ ᱧᱮᱞ ᱠᱮᱫᱮᱭᱟ, ᱠᱷᱚᱴᱠᱷᱟᱴᱟᱣ ᱠᱮᱫ ᱠᱷᱟᱡ ᱫᱚᱠᱚ ᱢᱮᱱᱟ, "ᱠᱭᱟ ᱦᱩᱣᱟ ᱦᱟᱭ?" "ᱥᱟᱨ, ᱮᱭᱥᱟ ᱮᱭᱥᱟ ᱵᱟᱛ ᱦᱟᱭ, ᱥᱤᱨᱤᱭᱟᱥ ᱦᱟᱭ᱾" ᱛᱚᱵᱮ ᱴᱷᱤᱠ ᱜᱮᱭᱟ, ᱱᱩᱭ ᱫᱚ ᱚᱯᱟᱨᱮᱥᱚᱱ ᱦᱩᱭᱩᱜᱼᱟ, ᱱᱩᱭ ᱫᱚ ᱥᱩᱭ ᱮᱢᱟᱭ ᱦᱩᱭᱩᱜᱼᱟ, ᱟᱢ ᱱᱚᱰᱮ ᱜᱚᱲᱚᱣᱟᱭ ᱢᱮ, ᱫᱩᱲᱩᱵ ᱢᱮ, ᱟᱞᱮ ᱚᱱᱟᱞᱮ ᱵᱮᱵᱚᱥᱛᱷᱟᱭᱮᱫᱟ᱾ ᱫᱩᱲᱩᱵ ᱠᱮᱫ ᱠᱤᱱᱟ ᱠᱚ ᱢᱤᱫᱴᱟᱝ ᱨᱩᱢ ᱨᱮ, ᱩᱱᱤ ᱠᱚ ᱯᱟᱹᱴᱤ ᱠᱮᱫᱮᱭᱟ, ᱤᱧᱡᱮᱠᱥᱚᱱ ᱠᱚ ᱮᱢᱟᱫᱮᱭᱟ, ᱨᱟᱱ ᱠᱚ ᱡᱚᱢ ᱤᱫᱤ ᱠᱮᱫᱮᱭᱟ᱾ ᱵᱟᱹᱭ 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 ᱛᱮ ᱩᱱᱤ ᱵᱟᱵᱟ ᱦᱚᱲ ᱠᱤᱱᱛᱩ ᱵᱩᱞ ᱮᱱᱟᱭ, ᱢᱮᱱᱫᱟ, "ᱟᱢ ᱫᱚ ᱪᱤᱱᱛᱟᱹ ᱟᱞᱚᱢ ᱦᱟᱛᱟᱣᱟ, ᱱᱤᱛᱚᱜ ᱱᱩᱭᱟᱜ ᱚᱯᱟᱨᱮᱥᱚᱱ ᱦᱩᱭᱩᱜᱼᱟ, ᱟᱢ ᱫᱚ ᱡᱤᱨᱟᱹᱜ ᱢᱮ᱾" ᱱᱚᱝᱠᱟ ᱠᱟᱛᱮ ᱩᱱᱤ ᱠᱚ ᱧᱮᱞ ᱠᱮᱫᱮᱭᱟ, ᱵᱩᱞ ᱜᱤᱛᱤᱡ ᱮᱱᱟᱭ, ᱚᱱᱟ ᱨᱟᱱ ᱨᱮᱭᱟᱜ ᱮᱠᱥᱮᱱ ᱤᱭᱟᱹ ᱟᱫᱮᱭᱟ, ᱥᱤᱞᱟᱭᱤᱱ ᱞᱟᱫᱮ ᱢᱮᱱᱟᱜ ᱛᱟᱭᱟ, ᱚᱯᱟᱨᱮᱥᱚᱱ ᱦᱩᱭ ᱟᱠᱟᱱᱟ ᱥᱮ ᱵᱟᱝ ᱦᱩᱭ ᱟᱠᱟᱱᱟ᱾ ᱩᱱᱤ ᱵᱟᱹᱦᱩ ᱠᱩᱲᱤ ᱚᱱᱟ ᱨᱩᱢ ᱠᱷᱚᱡ ᱠᱚ ᱚᱨ ᱩᱰᱩᱠ ᱠᱮᱫᱮᱭᱟ, ᱟᱠᱚᱣᱟᱜ ᱥᱯᱮᱥᱟᱞ ᱨᱩᱢ ᱨᱮ ᱚᱨ ᱤᱫᱤ ᱠᱟᱛᱮ ᱜᱚᱴᱟ ᱧᱤᱫᱟᱹ ᱠᱚ ᱫᱚᱦᱚ ᱟᱸᱜᱟ ᱠᱮᱫᱮᱭᱟ ᱩᱱᱤ᱾ ᱡᱚᱠᱷᱚᱱ ᱥᱤᱢᱨᱟᱜ ᱥᱮᱛᱟᱜ ᱨᱮ ᱩᱱᱤ ᱵᱟᱵᱟ ᱦᱚᱲ ᱟᱡ ᱨᱮᱱ ᱦᱚᱦᱚᱭᱮᱫᱟᱭ, "ᱚᱠᱟᱭᱱᱟᱢ ᱜᱚ, ᱵᱟᱢ ᱟᱸᱡᱚᱢᱮᱫ ᱠᱟᱱ ᱫᱚ, ᱚᱠᱟᱭᱱᱟᱢ? ᱵᱟᱹᱧ ᱞᱟᱲᱟᱣ ᱫᱟᱲᱮᱭᱟᱜ ᱠᱟᱱᱟ, ᱴᱷᱤᱠ ᱵᱟᱹᱧ ᱟᱹᱭᱠᱟᱹᱣ ᱮᱫᱟ, ᱫᱟᱲᱮ ᱵᱟᱹᱧ ᱟᱹᱭᱠᱟᱹᱣ ᱮᱫᱟ, ᱚᱠᱟᱭᱱᱟᱢ, ᱵᱟᱢ ᱜᱚᱝᱮᱧ ᱠᱟᱱ ᱫᱚ?" ᱵᱟᱹᱱᱩᱭᱟ ᱚᱱᱟ ᱟᱡ ᱥᱩᱨ ᱨᱮ᱾ ᱩᱱ ᱥᱚᱢᱚᱭ ᱟᱭᱟᱜ ᱟᱴᱮᱫ ᱨᱮ ᱟᱭᱟᱜ ᱯᱷᱳᱱ ᱦᱩᱛᱲᱟᱹᱣ ᱧᱟᱢ ᱠᱮᱫᱟᱭ, ᱛᱟᱦᱮᱸ ᱠᱟᱱᱟ, ᱩᱱᱤᱭᱟᱜ ᱪᱷᱚᱢᱛᱟ ᱵᱟᱝ ᱛᱟᱦᱮᱸ ᱠᱟᱱ ᱛᱟᱭᱟ ᱞᱟᱲᱟᱣ ᱨᱮᱭᱟᱜ, ᱫᱟᱲᱮ ᱛᱟᱲᱟᱢ ᱨᱮᱭᱟᱜ᱾ ᱛᱚ ᱩᱱᱤ ᱚᱱᱟ ᱯᱷᱳᱱ ᱨᱟᱠᱟᱵ ᱠᱟᱛᱮ ᱚᱲᱟᱜ ᱨᱮ ᱯᱷᱳᱱ ᱠᱮᱫᱟᱭ, "ᱮ ᱜᱚ, ᱵᱟᱹᱦᱩ ᱵᱟᱹᱧ ᱧᱟᱢᱮ ᱠᱟᱱᱟ, ᱱᱚᱰᱮ ᱤᱧ ᱴᱷᱮᱱ ᱜᱮ ᱫᱩᱲᱩᱵ ᱮ ᱛᱟᱦᱮᱸ ᱠᱟᱱᱟ, ᱛᱤᱦᱤᱧ ᱠᱷᱚᱡ ᱪᱚ ᱵᱟᱹᱱᱩᱭ ᱱᱚᱣᱟ ᱡᱟᱭᱜᱟ ᱨᱮ, ᱱᱚᱰᱮ ᱠᱷᱚᱱ ᱵᱟᱹᱧ ᱧᱟᱢᱮ ᱠᱟᱱᱟ, ᱵᱚᱛᱚᱨᱚᱜ ᱠᱟᱹᱱᱟᱹᱧ, ᱦᱟᱥᱯᱟᱛᱟᱞ ᱨᱮ ᱪᱤᱞᱤ ᱜᱮ ᱵᱟᱹᱱᱩᱜ ᱠᱚᱣᱟ, ᱡᱚᱛᱚ ᱠᱚ ᱡᱟᱹᱯᱤᱫ ᱪᱟᱵᱟᱣ ᱠᱟᱫᱟ, ᱟᱨ ᱵᱟᱹᱦᱩ ᱵᱟᱹᱱᱩᱭᱟ, ᱚᱠᱟ ᱥᱮᱫ ᱱᱟᱭ, ᱤᱧ ᱫᱚ ᱟᱹᱰᱤ ᱪᱤᱱᱛᱟᱹ ᱨᱮ ᱢᱤᱱᱟᱹᱧᱟ, ᱱᱤᱛ ᱜᱮ ᱡᱟᱦᱟᱸᱭ ᱠᱩᱞ ᱠᱟᱠᱚ ᱢᱮ ᱱᱚᱰᱮ᱾" 12-14 ᱴᱤ ᱢᱚᱴᱚᱨ ᱥᱟᱭᱠᱮᱞ ᱛᱮ ᱚᱸᱰᱮ ᱠᱚᱲᱟ ᱜᱤᱫᱽᱨᱟᱹ ᱠᱚ ᱦᱮᱡ ᱮᱱᱟ, ᱦᱟᱥᱯᱟᱛᱟᱞ ᱯᱩᱨᱟᱹ ᱫᱟᱞ ᱠᱟᱛᱮ ᱠᱚ ᱫᱩᱨ ᱫᱟᱢᱟᱨ ᱪᱟᱵᱟᱣ ᱠᱟᱫᱟ, ᱩᱱᱠᱤᱱ ᱦᱚᱸᱠᱚ ᱫᱟᱞ ᱠᱟᱪᱟ ᱠᱩᱪᱟᱹᱣ ᱟᱠᱟᱫ ᱠᱤᱱᱟ᱾ ᱡᱟᱦᱟᱸ ᱫᱚ ᱦᱟᱥᱯᱟᱛᱟᱞ ᱠᱷᱚᱱ ᱟᱹᱞᱤᱧ ᱦᱚᱸ ᱦᱚᱞᱟ ᱠᱚ ᱪᱷᱩᱴᱤ ᱟᱹᱜᱩ ᱟᱠᱟᱫ ᱞᱤᱧᱟ, ᱵᱟᱹᱦᱩᱧ ᱪᱷᱩᱴᱤ ᱟᱹᱜᱩ ᱟᱠᱟᱫᱮᱭᱟ᱾ ᱩᱱᱠᱩ ᱦᱚᱸ ᱚᱸᱰᱮ ᱜᱮ ᱵᱷᱚᱨᱛᱤ ᱠᱚ ᱛᱟᱦᱮᱸ ᱠᱟᱱᱟ, ᱟᱨ ᱚᱱᱟ ᱠᱮᱥ ᱫᱚ ᱞᱟᱦᱟᱣ ᱟᱠᱟᱱᱟ, ᱩᱱᱠᱩ ᱫᱚ ᱥᱚᱸᱜᱮ ᱛᱮᱠᱚ ᱜᱨᱮᱯᱛᱟᱨ ᱟᱠᱟᱫ ᱠᱚᱣᱟ, ᱠᱤᱱᱛᱩ ᱱᱚᱰᱮᱱᱟᱜ ᱟᱵᱚ ᱜᱨᱮᱯᱛᱟᱨᱤ ᱪᱮᱫᱟᱜ ᱵᱟᱝ ᱦᱩᱭ ᱟᱠᱟᱱᱟ? ᱚᱱᱟ ᱥᱟᱶ ᱛᱮᱜᱮ ᱢᱤᱫᱴᱟᱝ ᱜᱷᱚᱴᱱᱟ ᱟᱨᱦᱚᱸ ᱟᱵᱚᱨᱮᱱ ᱦᱚᱲ ᱠᱩᱲᱤ ᱜᱤᱫᱽᱨᱟᱹ ᱥᱚᱸᱜᱮ ᱜᱮ ᱜᱳᱰᱰᱟ ᱡᱮᱞᱟ ᱨᱮ ᱦᱩᱭ ᱟᱠᱟᱱᱟ, ᱡᱟᱦᱟᱸ ᱫᱚ ᱠᱚᱞᱮᱡᱚᱜ ᱠᱩᱲᱤ ᱜᱤᱫᱽᱨᱟᱹ ᱠᱟᱱᱟᱭ, 16-17 ᱵᱚᱪᱷᱚᱨ ᱨᱮᱱ ᱠᱩᱲᱤ ᱜᱤᱫᱽᱨᱟᱹ, ᱩᱱᱤ ᱦᱚᱨ ᱨᱮᱠᱚ ᱥᱟᱵ ᱟᱠᱟᱫᱮᱭᱟ ᱵᱮᱞᱟ ᱦᱟᱹᱥᱩᱨ ᱥᱚᱢᱚᱭ, ᱯᱟᱸᱪ ᱪᱷᱚᱴᱤ ᱠᱚᱲᱟ ᱜᱤᱫᱽᱨᱟᱹ ᱛᱮ ᱜᱚᱴᱟ ᱧᱤᱫᱟᱹ ᱠᱚ ᱡᱚᱵᱚᱨ ᱡᱚᱥᱛᱤ ᱠᱟᱫᱟ ᱩᱱᱤ ᱥᱚᱸᱜᱮ᱾ ᱪᱮᱫᱟᱜ ᱦᱩᱭᱩᱜ ᱠᱟᱱᱟ ᱦᱚᱲ ᱡᱟᱹᱛ ᱪᱮᱛᱟᱱ ᱨᱮ ᱱᱚᱣᱟ? ᱟᱨ ᱱᱚᱣᱟ ᱛᱤᱱ ᱫᱤᱱ ᱟᱵᱚ ᱵᱚᱱ ᱥᱟᱦᱟᱣ ᱟᱹᱜᱩᱭᱟ? ᱛᱤᱦᱤᱧ ᱤᱧ ᱥᱚᱸᱜᱮ ᱦᱩᱭ ᱟᱠᱟᱱᱟ, ᱦᱚᱞᱟ ᱦᱟᱹᱱᱤ ᱥᱟᱶ ᱦᱩᱭᱱᱟ, ᱢᱮᱭᱟᱝ ᱱᱩᱭ ᱥᱟᱶ ᱦᱩᱭᱱᱟ, ᱩᱱ ᱦᱤᱞᱳᱜ ᱜᱷᱚᱴᱱᱟ ᱢᱤᱫ ᱫᱤᱱ ᱨᱮ ᱯᱩᱱ ᱡᱟᱭᱜᱟ᱾ ᱡᱟᱭᱜᱟ ᱨᱮ ᱜᱷᱚᱴᱟᱣ ᱠᱟᱱᱟ, ᱡᱟᱦᱟᱸ ᱫᱚ ᱤᱧᱟᱹᱜ ᱵᱟᱲᱟᱭ ᱨᱮ, ᱚᱱᱟ ᱠᱷᱚᱱ ᱵᱟᱹᱲᱛᱤ ᱦᱚᱸ ᱦᱩᱭ ᱫᱟᱲᱮᱭᱟᱜᱼᱟ᱾ ᱛᱚ ᱢᱤᱫ ᱫᱤᱱ ᱨᱮ ᱡᱩᱫᱤ ᱢᱚᱬᱮ ᱜᱚᱴᱮᱡ ᱜᱷᱚᱴᱱᱟ ᱜᱷᱚᱴᱟᱜ ᱠᱷᱟᱡ, 30 ᱫᱤᱱ ᱨᱮ 150 ᱜᱷᱚᱴᱱᱟ ᱜᱷᱚᱴᱟᱜᱼᱟ᱾ ᱚᱱᱟ 150 ᱢᱚᱫᱽᱫᱷᱮ ᱨᱮ ᱟᱞᱮ 150 ᱡᱚᱱᱟ ᱢᱤᱫ ᱫᱤᱱᱟᱜ ᱦᱩᱭᱮᱱ ᱠᱷᱟᱡ, ᱟᱢᱟᱜ ᱯᱟᱹᱞᱤ ᱜᱟᱯᱟ ᱠᱟᱱ ᱛᱟᱢᱟ, ᱢᱮᱭᱟᱝ ᱟᱢᱟᱜ ᱯᱟᱹᱞᱤ ᱠᱟᱱ ᱛᱟᱢᱟ᱾ ᱱᱚᱣᱟ ᱡᱤᱱᱤᱥ ᱠᱤᱱᱛᱩ ᱫᱤᱱᱟᱹᱢ ᱦᱩᱭᱩᱜᱼᱟ᱾ ᱚᱱᱟ ᱞᱟᱹᱜᱤᱫ ᱛᱮ ᱟᱯᱮ ᱜᱚᱜᱚ ᱛᱟᱠᱚ, ᱵᱟᱵᱟ ᱛᱟᱠᱚ, ᱵᱚᱭᱦᱟ ᱠᱚ, ᱢᱤᱥᱤ ᱠᱚ, ᱡᱚᱛᱚ ᱦᱚᱲ ᱥᱮᱫ ᱜᱮ ᱤᱧᱟᱹᱜ ᱱᱮᱦᱚᱨ, ᱜᱟᱯᱟ ᱫᱤᱱ ᱟᱵᱚ ᱡᱩᱫᱤ ᱛᱤᱦᱤᱧ ᱵᱟᱵᱚᱱ ᱪᱮᱸᱜᱷᱟᱜᱼᱟ, ᱟᱵᱚ ᱡᱩᱫᱤ ᱛᱤᱦᱤᱧ ᱱᱚᱣᱟ ᱞᱟᱹᱜᱤᱫ ᱵᱟᱵᱚᱱ ᱪᱤᱨᱜᱟᱹᱞᱚᱜᱼᱟ, ᱱᱚᱣᱟ ᱢᱩᱨᱜᱟᱹᱵᱟᱹᱱᱤ ᱢᱳᱲ ᱨᱮ 6 ᱵᱟᱡᱟ ᱵᱟᱥ ᱠᱷᱚᱱ ᱯᱮ ᱯᱷᱮᱰᱚᱜᱼᱟ ᱚᱲᱟᱜ ᱪᱟᱞᱟᱜ ᱢᱮᱱᱛᱮ, ᱢᱩᱨᱜᱟᱹ ᱨᱮᱱ, ᱟᱢᱵᱟ ᱨᱮᱱ, ᱡᱟᱦᱟᱸ ᱨᱮᱱ ᱜᱮ ᱱᱚᱣᱟ ᱞᱳᱠᱟᱞ ᱥᱩᱨ ᱨᱮᱱ, ᱚᱲᱟᱜ ᱛᱮ ᱛᱟᱲᱟᱢ ᱛᱮ ᱵᱟᱯᱮ ᱥᱮᱴᱮᱨ ᱫᱟᱲᱮᱭᱟᱜᱼᱟ, ᱜᱟᱹᱰᱤ ᱨᱮᱠᱚ ᱚᱨ ᱞᱟᱫᱮ ᱯᱮᱭᱟ ᱟᱨ ᱟᱠᱚ ᱚᱲᱟᱜ ᱠᱚ ᱤᱫᱤ ᱯᱮᱭᱟ, ᱟᱨ ᱵᱷᱳᱨ ᱧᱤᱫᱟᱹ ᱨᱮ ᱟᱹᱜᱩ ᱠᱟᱛᱮ ᱱᱚᱣᱟ ᱢᱳᱲ ᱨᱮᱜᱮ ᱠᱚ ᱜᱤᱰᱤ ᱦᱚᱴᱚ ᱠᱟᱯᱮᱭᱟ᱾ ᱱᱚᱣᱟ ᱡᱤᱱᱤᱥ ᱡᱮᱢᱚᱱ ᱵᱟᱝ ᱦᱩᱭᱩᱜ, ᱱᱚᱣᱟ ᱴᱮᱠᱟᱣ ᱫᱟᱨᱟᱢ ᱞᱟᱹᱜᱤᱫ ᱫᱮᱱ ᱱᱚᱣᱟ ᱥᱚᱵᱷᱟ ᱠᱷᱚᱱ, ᱱᱚᱣᱟ ᱫᱩᱲᱩᱵ ᱨᱮ ᱟᱵᱚ ᱱᱚᱝᱠᱟᱱᱟᱜ ᱥᱚᱝᱜᱚᱴᱷᱚᱱ, ᱱᱚᱝᱠᱟᱱᱟᱜ ᱡᱩᱢᱤᱫ, ᱱᱚᱝᱠᱟᱱᱟᱜ ᱫᱟᱲᱮ ᱢᱤᱫᱴᱟᱝ ᱵᱚᱱ ᱟᱨᱡᱟᱣᱟ᱾ ᱫᱮᱱ ᱱᱚᱣᱟ ᱠᱚ ᱟᱵᱚ ᱵᱚᱱ ᱴᱮᱠᱟᱣ ᱫᱟᱨᱟᱢᱟ᱾ ᱛᱮᱦᱮᱧ ᱱᱚᱝᱠᱟᱱᱟᱜ ᱟᱱᱫᱳᱞᱚᱱ ᱱᱚᱰᱮ ᱠᱷᱚᱱ ᱵᱚᱱ ᱮᱦᱚᱵᱟ ᱡᱮ ᱡᱟᱦᱟᱸ ᱛᱤᱥ ᱡᱟᱦᱟᱸ ᱡᱟᱭᱜᱟ ᱨᱮ ᱥᱟᱺᱜᱤᱧ ᱨᱮ ᱥᱮᱱ ᱠᱟᱛᱮ ᱟᱵᱚᱣᱟᱜ ᱩᱯᱨᱩᱢ ᱡᱩᱫᱤ ᱠᱚ ᱠᱩᱞᱤ ᱵᱚᱱ ᱠᱷᱟᱱ, ᱚᱠᱟ ᱡᱟᱭᱜᱟ ᱨᱮᱱ ᱠᱟᱱᱟᱢ, ᱞᱟᱹᱭ ᱟᱵᱚᱱ ᱢᱩᱨᱜᱟ ᱢᱩᱨᱟᱢ ᱵᱟᱲᱟᱭᱟ ᱥᱮ ᱵᱟᱝ, ᱩᱱᱤ ᱦᱚᱲ ᱡᱮᱢᱚᱱ ᱟᱵᱚᱭ ᱡᱚᱦᱟᱨ ᱟᱵᱚᱱ, ᱱᱚᱣᱟ ᱨᱮᱭᱟᱜ ᱟᱵᱚ ᱢᱤᱫᱴᱟᱝ ᱠᱚᱥᱚᱢ ᱵᱚᱱ ᱡᱚᱢᱟ ᱛᱮᱦᱮᱧ ᱱᱚᱣᱟ ᱡᱟᱭᱜᱟ ᱠᱷᱚᱱ᱾ ᱚᱱᱟ ᱥᱚᱯᱚᱛ ᱡᱚᱢ ᱠᱟᱛᱮ ᱛᱮᱦᱮᱧ ᱱᱚᱰᱮ ᱠᱷᱚᱱ ᱟᱵᱚ ᱱᱚᱣᱟ ᱟᱱᱫᱳᱞᱚᱱ ᱵᱚᱱ ᱮᱦᱚᱵᱟ᱾ ᱛᱚ ᱵᱮᱥᱤ ᱠᱟᱛᱷᱟ ᱵᱟᱝ ᱞᱟᱹᱭ ᱠᱟᱛᱮ ᱥᱚᱢᱚᱭ ᱵᱟᱹᱧ ᱱᱚᱥᱴᱚᱭᱟ᱾ ᱤᱧ ᱠᱷᱚᱱ ᱜᱟᱹᱠᱷᱩᱲᱟᱱ ᱦᱚᱲ ᱟᱨᱦᱚᱸ ᱱᱚᱰᱮ ᱥᱮᱴᱮᱨ ᱢᱮᱱᱟᱜ ᱠᱚ ᱛᱟᱵᱚᱱᱟ, ᱩᱱᱠᱩ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ ᱟᱨ ᱱᱚᱣᱟ ᱠᱚᱨᱢᱚᱥᱩᱪᱤ ᱪᱮᱫ ᱞᱮᱠᱟ ᱠᱟᱛᱮ ᱵᱚᱱ ᱞᱟᱦᱟᱭᱟ, ᱩᱱᱠᱩ ᱱᱚᱣᱟ ᱠᱚ ᱠᱟᱛᱷᱟ ᱟᱨᱦᱚᱸ ᱠᱚ ᱞᱟᱹᱭ ᱥᱚᱫᱚᱨ ᱛᱟᱵᱚᱱᱟ᱾ ᱢᱟ ᱥᱟᱱᱟᱢ ᱠᱚᱜᱮ ᱤᱧ ᱴᱷᱮᱱ ᱠᱷᱚᱱ ᱜᱩᱱᱢᱟᱱ ᱡᱚᱦᱟᱨ᱾ ᱯᱨᱚᱥᱟᱥᱚᱱ ᱢᱩᱨᱫᱟᱵᱟᱫ! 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 ᱟᱢ ᱛᱤᱱᱟᱹᱜ ᱥᱚᱢᱚᱭᱮᱢ ᱦᱟᱛᱟᱣ ᱫᱟ? ᱛᱤᱦᱤᱧ ᱟᱞᱮ ᱴᱷᱮᱱ ᱠᱷᱚᱱ ᱯᱮ ᱫᱤᱱ ᱯᱟᱨᱚᱢ ᱠᱟᱱᱟ, ᱯᱮ ᱫᱤᱱ᱾ ᱪᱩᱲᱟᱯᱟᱛᱟ ᱛᱷᱟᱱᱟ ᱠᱷᱚᱱᱟᱜ ᱚᱱᱟ ᱟᱹᱛᱩ ᱛᱤᱱᱟᱹᱜ ᱥᱟᱺᱜᱤᱧ ᱨᱮ ᱦᱮᱱᱟᱜᱼᱟ? ᱟᱨ ᱛᱤᱱᱟᱹᱜ ᱚᱲᱟᱜ ᱢᱮᱱᱟᱜᱼᱟ? ᱟᱨ ᱛᱤᱱᱟᱹᱜ ᱚᱲᱟᱜ ᱦᱮᱱᱟᱜ ᱠᱚᱣᱟ ᱡᱮ ᱚᱸᱰᱮ ᱪᱟᱞᱟᱣ ᱠᱟᱛᱮ ᱵᱟᱢ ᱵᱩᱡᱷᱟᱹᱣ ᱫᱟᱲᱮᱭᱟᱫᱟ? ᱛᱤᱦᱤᱧ ᱱᱩᱭ ᱡᱟᱦᱟᱸᱭ ᱯᱨᱮᱜᱱᱮᱱᱴ ᱮ ᱛᱟᱦᱮᱸ ᱠᱟᱱᱟ, आप सरकार को इनको समझाइए। इनका प्रेगनेंट है, एक बच्चा बर्बाद हो गया, इनका हिसाब चाहिए हमें। संताली में समझाइए। वो हमें संताली में चाहिए। बिहारी है क्या? अंदर जाइए, अंदर जाइए, अंदर जाइए। आदिवासियों को प्लान के तहत बर्बाद किया जा रहा है। आपके संविधान में अगर चंदा कलेक्शन करना जायज है, वो हमें दिखाइए। आप बनाइए, वो अगर संविधान में है, वो हमें दिखाइए। ᱪᱮᱫ ᱮᱢ ᱢᱮᱱ ᱠᱮᱫᱟ ᱫᱟᱫᱟ? ᱫᱩᱲᱩᱵ ᱟᱹᱧ, ᱫᱩᱲᱩᱵ ᱞᱮᱱᱟ᱾ ᱵᱟᱝ ᱟᱸᱡᱚᱢᱚᱜ ᱠᱟᱱᱟ ᱱᱚᱰᱮ, ᱤᱭᱟᱹ ᱨᱮ ᱜᱟᱞᱢᱟᱨᱟᱣ ᱮᱫᱟ, ᱩᱱᱠᱩ ᱠᱚ ᱱᱚᱢᱵᱚᱨ ᱤᱭᱟᱹ ᱜᱟᱞᱢᱟᱨᱟᱣ ᱢᱮ᱾ सरस्वती पूजा करेगा, कौन कानून है ये बता दीजिए। नहीं जाएगा। नहीं जाने देंगे। यहाँ आपको डर लगता है। आगे बढ़िए ना सर। हाँ, बैठिए, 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 आप डीएसपी साहब से हैं। ये है आपका टिकट, इसका पत्नी ये है, ठीक है ना? इसके साथ जो माने झंझट हुआ, जो मारपीट हुआ, उनके साथ भी लात घूंसा भी हुआ है। अभी तक यहाँ इसलिए आज बैठक बुलाया गया है, अभी तक इन लोगों का किया गया, नाम नहीं जाना था, नाम नहीं जाना। अरे नाम आप कैसे पता होगा? सर, आप मेरा नाम जानते हैं? ᱞᱟᱜᱟᱭ ᱯᱮ, ᱟᱸᱡᱚᱢ ᱢᱮ, ᱟᱞᱚ ᱯᱮ ᱟᱸᱡᱚᱢ ᱛᱟᱭᱟ᱾ आज किस संदर्भ में आप लोग का रोड जाम हुआ है, बताइए डिटेल्स। देखिए, आज जो यहाँ रोड जाम है, एक्चुअली ये 23 तारीख का घटना है। और 23 तारीख जो लकड़ाकुंदा गांव में लड़का सब तो कलेक्शन कर रहा था सरस्वती पूजा का, और उस क्रम में हमारे बगदाहा का ही दो, माने अपना पति पत्नी लेके वो लोग उधर जा रहे थे। उस क्रम में उससे पैसा मांगा गया और पैसा मांगते क्रम में ये लोग बोला कि हम लोग पहले ही पैसा दे चुके हैं। तो बोला कि नहीं, नहीं, रसीद दिखाइए। तो ये लोग रसीद दिखाने में असमर्थ हो गए, क्योंकि 10 टका का पर्ची था, इधर कहीं गुम हो गया है। तो उसी के इनमें नोकझोंक हो गया और उसी क्रम में ही वो लोग 10-12 लड़का था और दोनों को गाड़ी से खींच के निकाल करके बेरहमी से पीटा गया। और जो उसका पत्नी थी, वो पत्नी को तो शायद वो बोल रही है कि पेट से थी 2 महीना का, वो भी बेचारा वो इस घटना के चलते उसका नष्ट हो गया। और इसी के आक्रोश में हम लोग आदिवासी समुदाय मांझी परगना के माध्यम से हम लोग इस रोड को जाम किए हुए हैं और प्रशासन से हम लोग मांग कर रहे हैं कि अविलंब उन लोगों को गिरफ्तार करें, अन्यथा हम लोग रोड से नहीं हटने वाले हैं। जोहार, मेरा नाम विजय कुमार टुडू है और मैं जबरदहा का मांझी बाबा भी हूँ। और आज यहाँ पर हम लोग रोड जाम किए हैं। संथाल समाज का जो मांझी परगना व्यवस्था है, मांझी परगना व्यवस्था के तहत हम लोग आज ये साहेबगंज गोविंदपुर हाईवे को जाम किए हैं मोटामोटी 12 बजे से, दोपहर 12 बजे से। तो मतलब 23/1/2023 को जो सरस्वती चंदा वसूली के नाम पर जो मारपीट हुआ था, ठीक है, तो उसमें जो महिला थी एक, तो उसके पेट में लात मारा गया था, जिसके चलते उसके पेट पर पल रहे बच्चा भी वो नष्ट हो गए, गर्भ में पाल रही जो बच्चे थे वो भी नष्ट हो गए। तो और यहाँ पर जो पुलिस प्रशासन यहाँ अभी तक वो लोग जो मतलब वहाँ के जो दोषी हैं उन सबको अभी तक अरेस्ट नहीं कर पाए हैं, जिसके चलते यहाँ हमारे आदिवासी समुदाय के लोग काफ़ी आक्रोश हैं। हम लोग का यही डिमांड है कि मुजरिमों का जल्द से जल्द, मतलब, गिरफ्तारी हो और दोबारा, माने, जब भी, जैसे पूजा तो हर कोई करता है ना, यहाँ भारत में सबको कोई भी धर्म मनाने का उसका स्वतंत्र अधिकार है, लेकिन ऐसा क्यों कि आप एक समुदाय को, मतलब, इतना एक चंदा के नाम पर उससे इतना ज़बरदस्ती करिएगा, उसके साथ मारपीट कीजिएगा? ये क्या नियम है, ये क्या व्यवस्था है? ऐसा तो नहीं होना चाहिए। इसलिए हम लोग यही चाहेंगे कि ठीक है, भारत देश का हम लोग बात नहीं करेंगे, संथाल परगना में खास करके यहाँ फिफ्थ शेड्यूल एरिया भी पड़ता है, अधिसूचित क्षेत्र भी पड़ते हैं, इसलिए यहाँ का स्वशासन प्रशासन और उसका नियंत्रण माझी हड़ाम लोगों को रूढ़ी प्रथा के तहत, अनुच्छेद 13(3) क का जो रूढ़ी प्रथा है, उसके तहत यहाँ उन लोगों को व्यवस्था में, मतलब, संवैधानिक अधिकार प्राप्त है। तो इसलिए हम लोग यही चाहेंगे कि आदिवासियों से कभी भी इस तरह का रोड में चंदा वसूली जैसे कि ना हो, यही हम लोग जिला प्रशासन से मांग करेंगे। ᱛᱚᱵᱮ ᱮᱦᱚᱵ ᱜᱷᱚᱴᱱᱟ ᱫᱚ ᱱᱚᱜᱼᱚ ᱱᱚᱣᱟ ᱠᱟᱱᱟ, ᱟᱨ ᱫᱚᱥᱟᱨ ᱜᱷᱚᱴᱱᱟ ᱫᱚ ᱦᱚᱸᱜᱼᱚ ᱱᱚᱣᱟ ᱦᱩᱭᱩᱜ ᱠᱟᱱᱟ᱾ ᱠᱩᱞᱤ ᱞᱮᱵᱚᱱ ᱞᱟᱹᱜᱤᱫ᱾ ᱚᱠᱟᱛᱮᱢ ᱦᱮᱡ ᱞᱮᱱᱟ? ᱦᱮᱞᱳ, ᱡᱚᱛᱚ ᱠᱚ ᱡᱚᱦᱟᱨ᱾ ᱤᱧᱟᱹᱜ ᱧᱩᱛᱩᱢ ᱢᱚᱦᱮᱱᱫᱨᱚ ᱦᱮᱢᱵᱨᱚᱢ᱾ ᱟᱨ ᱜᱟᱹᱲᱤᱭᱟᱧ ᱪᱟᱞᱟᱜ ᱠᱟᱱ ᱛᱟᱦᱮᱱᱟ᱾ ᱟᱫᱚ ᱢᱚᱛᱞᱚᱵ ᱚᱸᱰᱮ ᱪᱟᱸᱫᱟ ᱠᱚ ᱠᱷᱚᱡᱚᱜ ᱠᱟᱱ ᱛᱟᱦᱮᱱᱟ᱾ ᱟᱫᱚ ᱢᱮᱛᱟᱜ ᱠᱚᱣᱟᱧ, "ᱤᱧ ᱫᱚ ᱵᱟᱹᱧ ᱮᱢᱟ ᱯᱮᱭᱟ᱾" ᱛᱚ ᱢᱮᱱ ᱫᱟᱠᱚ, "ᱡᱩᱫᱤ ᱪᱟᱸᱫᱟ ᱵᱟᱢ ᱮᱢᱟ ᱞᱮᱠᱷᱟᱡ ᱨᱟᱥᱛᱟ ᱪᱮᱧᱡᱽ ᱛᱟᱢ᱾" ᱛᱚᱧ ᱢᱮᱛᱟ ᱠᱚᱣᱟ, "ᱤᱧ ᱫᱚ ᱨᱟᱥᱛᱟ ᱫᱚ ᱪᱮᱫ ᱞᱟᱹᱜᱤᱫ ᱤᱧ ᱪᱮᱧᱡᱟ? ᱢᱚᱛᱞᱚᱵ ᱤᱧ ᱫᱚ ᱱᱚᱣᱟ ᱨᱟᱥᱛᱟ ᱛᱮᱜᱮᱧ ᱪᱟᱞᱟᱜᱼᱟ᱾" ᱟᱫᱚ ᱠᱚ ᱢᱮᱱᱫᱟ ᱡᱮ, "ᱟᱜᱟᱨ ᱵᱟᱢ ᱮᱢᱚᱜ ᱠᱷᱟᱡ ᱫᱚᱥᱨᱟ ᱨᱟᱥᱛᱟ ᱪᱮᱧᱡᱽ ᱛᱟᱢ, ᱟᱨ ᱵᱟᱠᱷᱟᱡ ᱱᱚᱝᱠᱟ ᱛᱮᱫᱚ ᱟᱞᱚᱢ ᱛᱟᱵᱚᱜᱼᱟ᱾" ᱟᱫᱚ ᱤᱧ ᱢᱮᱛᱟᱜ ᱠᱚᱣᱟ, "ᱱᱚᱝᱠᱟ ᱛᱮᱧ ᱛᱟᱵᱚᱜ ᱠᱷᱟᱡ ᱪᱮᱫ ᱯᱮ ᱪᱤᱠᱟᱹᱧᱟ?" ᱟᱫᱚ ᱢᱮᱱᱫᱟ, ᱢᱤᱫᱴᱮᱡ ᱠᱚᱲᱟᱭ ᱢᱮᱱᱫᱟ, "ᱟᱜᱟᱨ ᱦᱤᱢᱢᱚᱛ ᱦᱮᱱᱟᱜ ᱛᱟᱢ ᱠᱷᱟᱡ ᱱᱚᱝᱠᱟ ᱛᱮ ᱛᱟᱵ ᱠᱟᱛᱮ ᱧᱮᱞ ᱢᱮ᱾" ᱟᱫᱚ ᱯᱷᱤᱨ ᱢᱟᱜ ᱠᱚ ᱜᱟᱸᱰᱮ ᱟᱠᱟᱫ ᱛᱟᱦᱮᱱᱟ᱾ ᱟᱫᱚ ᱚᱱᱟᱧ ᱛᱟᱵ ᱠᱮᱫ ᱠᱷᱟᱡ ᱟᱫᱚ ᱴᱷᱮᱸᱜᱟᱭ ᱥᱟᱵ ᱠᱟᱫ ᱛᱟᱦᱮᱱᱟ, ᱚᱸᱰᱮ ᱫᱟᱞ ᱠᱤᱫᱤᱧᱟ᱾ ᱟᱨ ᱯᱷᱤᱨ ᱟᱹᱰᱤ ᱟᱸᱴ ᱢᱟᱭᱟᱝ ᱠᱚ ᱡᱚᱨᱚᱭᱮᱱ ᱛᱤᱧᱟ᱾ ᱯᱷᱤᱨ ᱚᱸᱰᱮ ᱦᱚᱲ ᱠᱚᱧ ᱦᱚᱦᱚᱣᱟᱫ ᱠᱚᱣᱟ᱾ ᱯᱷᱤᱨ ᱤᱱᱟᱹ ᱠᱟᱛᱮ ᱢᱤᱫ ᱜᱷᱟᱹᱲᱤᱡ ᱡᱟᱨᱣᱟ ᱵᱟᱲᱟ ᱠᱟᱛᱮ ᱜᱟᱞᱢᱟᱨᱟᱣ, ᱤᱧ ᱠᱚ ᱢᱤᱛᱟᱹᱧ ᱠᱟᱱᱟ ᱠᱚᱢᱯᱨᱳᱢᱟᱭᱤᱡᱽ ᱯᱮ᱾ ᱛᱚᱧ ᱢᱮᱛᱟ ᱠᱚᱣᱟ ᱠᱚᱢᱯᱨᱳᱢᱟᱭᱤᱡᱽ ᱫᱚ ᱵᱟᱝ ᱦᱩᱭᱩᱜᱼᱟ᱾ ᱟᱫᱚ ᱤᱱᱟᱹ ᱠᱟᱛᱮ ᱤᱱᱟᱹ ᱛᱟᱭᱚᱢ ᱛᱷᱟᱱᱟ ᱞᱮ ᱦᱮᱡ ᱮᱱᱟ᱾ ᱟᱫᱚ ᱱᱚᱸᱰᱮ ᱦᱚᱸ ᱤᱱᱡᱩᱨᱤᱥ ᱨᱤᱯᱳᱨᱴ ᱚᱞ ᱦᱩᱭ ᱠᱟᱱᱟ᱾ ᱱᱤᱛᱚᱝ ᱫᱚ ᱟᱵᱮᱫᱚᱱ ᱯᱚᱨᱮ ᱠᱟᱨᱣᱟᱭ ᱫᱚ ᱡᱟᱹᱨᱩᱲ ᱦᱩᱭᱩᱜᱼᱟ᱾ ᱢᱟ ᱡᱚᱛᱚ ᱠᱚ ᱡᱚᱦᱟᱨ᱾ ᱛᱚᱵᱮ ᱜᱟᱛᱮ ᱠᱚ, ᱟᱵᱚ ᱫᱚ ᱠᱟᱹᱴᱤᱡ ᱡᱟᱹᱛ ᱵᱚᱱ ᱦᱩᱭᱩᱜ ᱠᱟᱱᱟ, ᱟᱨ ᱟᱵᱚ ᱠᱷᱚᱡ ᱮᱴᱟᱜ ᱡᱟᱹᱛ ᱫᱚ ᱟᱵᱚ ᱫᱚ ᱟᱹᱰᱤ ᱩᱥᱟᱹᱨᱟ ᱠᱚ ᱯᱚᱥᱲᱟᱣ ᱜᱚᱫ ᱵᱚᱱᱟ᱾ ᱚᱱᱟ ᱤᱭᱟᱹ ᱛᱮᱜᱮ ᱟᱵᱚ ᱫᱚ ᱥᱮᱫᱟᱭ ᱠᱷᱚᱡ ᱜᱮ, ᱟᱹᱰᱤ ᱫᱤᱱ ᱠᱷᱚᱡ ᱜᱮ ᱟᱵᱚ ᱫᱚ ᱡᱟᱦᱟᱸ ᱛᱮᱵᱚᱱ ᱪᱟᱞᱟᱜᱼᱟ, ᱵᱟᱡᱟᱨ ᱠᱚᱛᱮ, ᱦᱟᱹᱴᱤᱭᱟᱹ ᱠᱚᱛᱮ, ᱥᱮ ᱡᱟᱦᱟᱸ ᱠᱚᱥᱮᱫ ᱜᱮ ᱫᱟᱬᱟᱱ, ᱢᱮᱞᱟ ᱴᱷᱮᱞᱟ ᱠᱚ, ᱟᱵᱚ ᱫᱚ ᱦᱟᱢᱮᱥᱟ ᱵᱚᱞᱮ ᱢᱤᱫ ᱛᱮᱜᱮ ᱵᱚᱱ ᱪᱟᱞᱟᱜᱼᱟ᱾ ᱵᱚᱞᱮ ᱮᱠᱫᱚᱢ ᱮᱠᱡᱩᱴ ᱠᱟᱛᱮ ᱵᱚᱞᱮ ᱢᱤᱫ ᱢᱚᱛ ᱵᱚᱱ ᱫᱟᱬᱟᱱ ᱠᱟᱱ ᱛᱟᱦᱮᱱᱟ᱾ ᱢᱮᱱᱠᱷᱟᱱ ᱱᱮᱛᱟᱨ ᱫᱚ ᱜᱟᱹᱰᱤ ᱡᱩᱜᱽ ᱦᱮᱡ ᱮᱱᱟ, ᱥᱮ ᱵᱤᱡᱽᱱᱮᱥ ᱡᱩᱜᱽ ᱦᱮᱡ ᱮᱱᱟ, ᱥᱮ ᱪᱮᱫ ᱠᱚ ᱞᱟᱹᱜᱤᱫ ᱪᱚ ᱱᱮᱛᱟᱨ ᱫᱚ ᱥᱚᱢᱚᱭ ᱠᱚ ᱵᱟᱝ ᱤᱭᱟᱹᱛᱮ ᱱᱚᱝᱠᱟ ᱢᱤᱫ ᱢᱚᱛ ᱵᱟᱵᱚᱱ ᱫᱟᱬᱟ ᱫᱟᱲᱮᱭᱟᱜ ᱠᱟᱱᱟ᱾ ᱟᱨ ᱚᱱᱠᱟ ᱡᱟᱦᱟᱸ ᱨᱮᱜᱮ ᱠᱚ ᱧᱟᱢ ᱵᱚᱱᱟ, ᱚᱱᱠᱟ ᱠᱚ ᱫᱟᱞ ᱵᱚᱱᱟ ᱠᱚ, ᱟᱵᱚ ᱥᱟᱛᱮ ᱟᱹᱰᱤ ᱵᱟᱹᱲᱤᱡ ᱠᱚ ᱠᱟᱹᱢᱤᱭᱮᱫ ᱠᱟᱱᱟ᱾ ᱫᱤᱠᱩ ᱫᱚᱠᱚ ᱱᱚᱝᱠᱟᱱᱟ ᱵᱚᱞᱮ, ᱦᱟᱢᱮᱥᱟ ᱵᱚᱞᱮ ᱥᱤᱫᱷᱟᱹ ᱵᱤᱪᱷᱟᱹ ᱞᱮᱠᱟ, ᱵᱤᱪᱷᱟᱹ ᱪᱮᱫ ᱞᱮᱠᱟ ᱥᱤᱫᱷᱟᱹ ᱰᱟᱝᱠ ᱢᱟᱨᱱᱟ᱾ ᱵᱚᱞᱮ ᱡᱟᱦᱟᱸ ᱛᱤᱨᱮᱜᱮ ᱵᱚᱞᱮ ᱡᱟᱦᱟᱱᱟᱜ ᱢᱟᱢᱞᱟ ᱜᱮ ᱵᱚᱞᱮ ᱢᱚᱡᱽ ᱛᱮ ᱵᱩᱡᱷᱟᱹᱣ ᱥᱮ ᱱᱚᱝᱠᱟ ᱠᱟᱛᱷᱟ ᱠᱟᱛᱷᱟ ᱨᱮ ᱡᱟᱦᱟᱱᱟᱜ ᱜᱮ ᱥᱟᱞᱦᱟᱭ, ᱚᱱᱠᱟ ᱫᱚ ᱵᱟᱝ, ᱥᱤᱫᱷᱟᱹ ᱢᱟᱨ ᱫᱷᱟᱲ᱾ ᱛᱚᱵᱮ ᱛᱮᱦᱮᱧᱟᱜ ᱵᱷᱤᱰᱤᱭᱳ ᱫᱚ ᱮᱸᱰᱮ ᱜᱮ ᱢᱩᱪᱟᱹᱫᱚᱜ ᱠᱟᱱ ᱛᱟᱵᱚᱱᱟ᱾ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱡ ᱫᱚ ᱥᱟᱵᱥᱠᱨᱟᱭᱤᱵ ᱦᱚᱸ ᱥᱟᱵᱥᱠᱨᱟᱭᱤᱵ ᱛᱚᱨᱟ ᱛᱟᱵᱚᱱ ᱯᱮ᱾ ᱢᱟ ᱛᱚᱵᱮ ᱧᱟᱯᱟᱢ ᱵᱚᱱ ᱦᱤᱡᱩᱜ ᱠᱟᱱ ᱵᱷᱤᱰᱤᱭᱳ ᱨᱮ᱾ ᱥᱟᱱᱟᱢ ᱠᱚ ᱡᱚᱦᱟᱨ ᱜᱮ᱾